ᱵᱩᱡᱷᱟᱹᱜ ᱠᱟᱱᱟ, ᱚᱲᱟᱜ ᱨᱮ ᱪᱮᱫ ᱪᱚᱝ ᱚᱠᱚᱭ ᱦᱚᱸ ᱵᱟᱹᱱᱩᱜ ᱠᱚᱣᱟ᱾ ᱦᱟᱯᱮ, ᱚᱱᱟ ᱠᱩᱰᱟᱹᱢ ᱠᱩᱰᱟᱹᱢ ᱛᱮ ᱵᱟᱲᱜᱮ ᱥᱮᱱ ᱜᱤᱧ ᱪᱟᱞᱟᱣ ᱞᱮᱱ ᱜᱮ, ᱤᱱᱟᱹ ᱠᱷᱟᱱ ᱫᱚ ᱤᱧᱟᱹᱜ ᱠᱟᱹᱢᱤᱴᱟ ᱦᱩᱭᱩᱜᱼᱟ᱾ ᱦᱟᱯᱮᱧ ᱪᱟᱞᱟᱣ ᱞᱮᱱ ᱜᱮ ᱟᱹᱰᱤ ᱞᱚᱜᱚᱱ᱾ ᱮᱱᱟ ᱢᱟ, ᱚᱠᱚᱭ ᱡᱚᱛᱚ ᱫᱚ ᱰᱟᱹᱝᱨᱤ ᱫᱚ ᱟᱲᱟᱜ ᱠᱮᱫ ᱠᱚᱣᱟ ᱱᱤᱛᱚᱜ ᱫᱚ? ᱴᱟᱹᱴᱤ ᱵᱟᱹᱧ ᱥᱤᱧ ᱞᱮᱫ ᱛᱮ ᱰᱟᱹᱝᱨᱤ ᱥᱤᱫᱷᱟᱹ ᱠᱚ ᱵᱚᱞᱚ ᱦᱮᱡ ᱮᱱᱟ ᱤᱧᱟᱹᱜ ᱵᱟᱲᱜᱮ ᱵᱷᱤᱛᱤᱨ ᱛᱮ᱾ ᱚᱠᱚᱭ ᱢᱟᱥᱮ ᱟᱲᱟᱜ ᱠᱮᱫ ᱠᱚᱣᱟ? ᱵᱟᱲᱟᱭ ᱛᱤᱧ ᱵᱟᱲᱟᱭᱟ ᱥᱮ ᱥᱚᱠᱛᱚᱧ ᱠᱷᱟᱹᱯᱟᱹᱨᱤᱜᱼᱟ᱾ ᱪᱩᱢᱠᱤ ᱱᱟ, ᱮ ᱪᱩᱢᱠᱤ, ᱮᱱᱟ ᱞᱟᱜᱟ ᱠᱚ ᱢᱮᱥᱮ ᱚᱠᱚᱭ ᱰᱟᱹᱝᱨᱤ? ᱨᱟᱛ ᱵᱟᱫᱮ ᱫᱚᱠᱚ ᱚᱱᱛᱮ ᱨᱮ᱾ ᱦᱮᱸ? ᱰᱟᱹᱝᱨᱤ ᱢᱟᱛᱚ ᱵᱟᱝᱟ᱾ ᱤᱧ ᱚᱠᱚᱭ ᱦᱚᱲ ᱞᱮᱠᱟ ᱛᱟᱨᱮ ᱧᱮᱞᱚᱜ ᱠᱟᱱᱟ᱾ ᱤᱱᱟᱹ ᱪᱮᱫ ᱚᱱᱟ ᱡᱷᱩᱞᱟᱹ ᱨᱮᱫᱚ ᱥᱟᱵᱟ ᱡᱚᱝᱟᱜ ᱠᱟᱱᱟ? ᱦᱟᱯᱮ, ᱦᱟᱯᱮ, ᱟᱢ ᱫᱚ ᱡᱟᱦᱟᱸᱭ ᱜᱮᱢ ᱦᱩᱭ ᱠᱚᱜ, ᱜᱷᱮᱨᱟᱣᱮᱫ ᱢᱤᱭᱟᱹᱧ᱾ No, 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 no. ᱮ ᱪᱳᱨ ᱯᱮ ᱟᱢ? ᱮ ᱦᱤᱞᱤ᱾ ᱦᱮᱸ? ᱱᱚᱰᱮ ᱫᱚ ᱪᱮᱫ ᱮᱢ ᱪᱤᱠᱟᱹᱭᱮᱫᱼᱟ? ᱪᱮᱫ ᱤᱧ ᱪᱤᱠᱟᱹᱭᱟ? ᱦᱳᱭ᱾ ᱦᱮᱸ ᱛᱮᱭᱟ, ᱟᱢ ᱜᱮ ᱟᱞᱮᱭᱟᱜ ᱵᱟᱲᱜᱮ ᱨᱮᱫᱚᱢ ᱵᱚᱞᱚ ᱟᱠᱟᱱᱟ ᱵᱟ? ᱤᱧ ᱵᱟ? ᱦᱳᱭ᱾ ᱦᱳᱭ, ᱵᱚᱞᱚ ᱞᱮᱱᱟᱹᱧ ᱱᱟᱥᱮᱱᱟᱜ, ᱤᱱᱟᱹ ᱪᱮᱫ ᱠᱚᱯᱮ ᱨᱚᱦᱚᱭ ᱠᱟᱜᱼᱟ, ᱚᱱᱟ ᱠᱚᱧ ᱧᱮᱞ ᱵᱟᱲᱟᱭᱮᱫ ᱛᱟᱦᱮᱸᱫ᱾ ᱪᱮᱫ ᱠᱚᱢ ᱠᱩᱢᱵᱽᱲᱩᱭᱮᱫ ᱛᱟᱦᱮᱸᱫ ᱥᱮ? ᱠᱩᱢᱵᱽᱲᱩ? ᱦᱳᱭ, ᱦᱳᱭ᱾ ᱠᱩᱢᱵᱽᱲᱩ? ᱟᱫᱚ? ᱤᱧ? ᱟᱫᱚ ᱪᱮᱫ? ᱛᱤᱥ? ᱦᱮ ᱵᱷᱚᱜᱚᱵᱟᱱ, ᱠᱩᱢᱵᱽᱲᱩ ᱦᱚᱲ ᱢᱤᱫᱴᱤᱡ ᱠᱩᱢᱵᱽᱲᱩ ᱵᱟᱭ ᱯᱟᱹᱛᱭᱟᱹᱜ ᱠᱟᱱᱟ᱾ ᱱᱚᱣᱟ ᱫᱚ ᱪᱮᱫ ᱞᱮᱠᱟᱱ ᱠᱟᱛᱷᱟ? ᱥᱟᱹᱨᱤ ᱜᱮ, ᱛᱤᱥ ᱠᱚ, ᱪᱮᱫ ᱠᱚ ᱠᱩᱢᱵᱽᱲᱩᱭᱮᱱ ᱛᱟᱯᱮ? ᱪᱮᱫ ᱠᱚ ᱠᱩᱢᱵᱽᱲᱩ ᱫᱚ ᱵᱟᱝᱟ᱾ ᱦᱮᱸ᱾ ᱤᱧ ᱫᱩᱧ ᱵᱟᱲᱟᱭᱟ ᱴᱟᱹᱴᱤᱧ ᱡᱷᱤᱡ ᱦᱚᱴᱚ ᱟᱠᱟᱜᱼᱟ᱾ ᱟᱪᱪᱷᱟ᱾ ᱚᱠᱚᱭ ᱨᱮᱱ ᱰᱟᱹᱝᱨᱤ ᱠᱚ ᱦᱮᱡ ᱟᱛᱮ ᱠᱚ ᱨᱟᱫᱟ ᱵᱟᱫᱟᱭᱟ᱾ ᱟᱪᱪᱷᱟ᱾ ᱢᱮᱱᱠᱷᱟᱱ ᱤᱧ ᱠᱚᱭᱚᱜ ᱠᱮᱫ ᱛᱮ ᱟᱢ ᱜᱮ᱾ ᱤᱧ ᱜᱮ? ᱟᱨᱚ ᱪᱮᱫ ᱡᱷᱩᱞᱟᱹ ᱨᱮ ᱥᱟᱵᱟᱜ ᱠᱟᱱᱟ? ᱡᱷᱩᱞᱟᱹ ᱨᱮ? ᱦᱮᱸ, ᱦᱮᱸ᱾ ᱱᱚᱣᱟ ᱡᱷᱩᱞᱟᱹ ᱨᱮ? ᱦᱳᱭ, ᱦᱳᱭ᱾ ᱡᱷᱩᱞᱟᱹ ᱨᱮ? ᱦᱳᱭ, ᱦᱳᱭ, ᱪᱮᱫ ᱠᱟᱱᱟ, ᱪᱮᱫ ᱠᱟᱱᱟ, ᱢᱟᱥᱮ? ᱱᱚᱣᱟ ᱫᱚ ᱤᱭᱟᱹ ᱠᱟᱱᱟ᱾ ᱪᱮᱫ? ᱞᱩᱜᱽᱲᱤ᱾ ᱞᱩᱜᱽᱲᱤ? ᱦᱳᱭ, ᱞᱩᱜᱽᱲᱤ ᱥᱟᱵᱚᱱᱤᱧ ᱪᱟᱞᱟᱣ ᱞᱮᱱᱟ ᱜᱟᱰᱟ ᱥᱮᱫ, ᱚᱱᱟᱜᱤᱧ ᱥᱟᱵᱟ᱾ ᱟᱪᱪᱷᱟ, ᱜᱟᱰᱟ ᱢᱟ ᱠᱩᱞᱦᱤ ᱠᱩᱞᱦᱤ ᱛᱮᱢ ᱪᱟᱞᱟᱜᱼᱟ᱾ ᱦᱮᱸ᱾ ᱢᱮᱱᱠᱷᱟᱱ ᱟᱞᱮᱭᱟᱜ ᱴᱟᱹᱴᱤ ᱵᱷᱤᱛᱤᱨ ᱫᱚ ᱪᱮᱫ ᱛᱮᱢ ᱵᱚᱞᱚ ᱟᱠᱟᱱᱟ? ᱢᱤᱫᱴᱮᱱ ᱵᱟᱢ ᱯᱟᱹᱛᱭᱟᱹᱜᱼᱟ ᱦᱤᱞᱤ᱾ ᱪᱮᱫ? ᱢᱤᱫᱴᱮᱱ ᱪᱮᱢᱮᱧᱮ ᱫᱟᱹᱲ ᱠᱮᱜᱼᱟ ᱟᱯᱮ ᱵᱟᱲᱜᱮ ᱥᱮᱫ, ᱩᱱᱤᱧ ᱠᱩᱫᱟᱹᱣ ᱤᱫᱤ ᱠᱮᱫᱮᱭᱟ᱾ ᱩᱠᱩᱨ, ᱟᱞᱮ ᱢᱟᱛᱚ ᱵᱟᱢ ᱞᱟᱹᱭ ᱠᱟᱜ ᱞᱮᱭᱟ᱾ ᱟᱞᱮ ᱴᱟᱹᱴᱤ ᱵᱷᱤᱛᱤᱨ ᱨᱮᱢ ᱵᱚᱞᱚᱱᱟ, ᱚᱨᱛᱷᱟᱛ ᱟᱞᱮ ᱵᱟᱢ ᱞᱟᱹᱭ ᱟᱞᱮᱭᱟ? ᱦᱮᱸ, ᱡᱟᱦᱟᱸ ᱠᱟᱱ ᱜᱮ, ᱪᱟᱞᱟᱣ ᱡᱟᱦᱟᱸ ᱠᱟᱱ ᱜᱮ, ᱦᱟᱯᱮ ᱛᱤᱸᱜᱩᱱ ᱢᱮ, ᱦᱟᱯᱮ ᱛᱤᱸᱜᱩᱱ ᱢᱮ᱾ ᱚᱱᱟ ᱵᱮᱜᱽ ᱵᱷᱤᱛᱤᱨ ᱨᱮ ᱪᱮᱫ ᱢᱮᱱᱟᱜᱼᱟ, ᱢᱟᱲᱟᱝ ᱫᱮᱠᱷᱟᱣᱟᱹᱧ ᱢᱮ᱾ ᱵᱟᱝ, ᱪᱮᱫ ᱦᱚᱸ ᱵᱟᱹᱱᱩᱜᱼᱟ, ᱞᱩᱝᱜᱤ ᱠᱟᱱᱟ᱾ ᱥᱟᱯᱷᱟᱧ ᱪᱟᱞᱟᱣ ᱞᱮᱱᱟ᱾ ᱥᱟᱯᱷᱟ? ᱴᱷᱤᱠ ᱜᱮᱭᱟ, ᱢᱟᱥᱮ, ᱢᱟᱥᱮ ᱧᱮᱞ ᱢᱮ᱾ ᱪᱮᱫ ᱦᱟᱢᱟᱞ ᱜᱮ ᱵᱩᱡᱷᱟᱹᱜ ᱠᱟᱱ ᱫᱚ, ᱞᱩᱜᱽᱲᱤ ᱫᱚ ᱦᱟᱢᱟᱞ ᱜᱮ ᱵᱩᱡᱷᱟᱹᱜᱼᱟ, ᱦᱮᱸ? ᱦᱟᱢᱟᱞ ᱧᱚᱜ ᱜᱮᱭᱟ᱾ ᱮᱱᱟ, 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 ᱮᱱᱟ᱾ ᱪᱚᱨᱯᱮ, ᱟᱢ ᱫᱚ ᱡᱟᱹᱢᱵᱤᱨᱮᱢ ᱠᱩᱢᱵᱽᱲᱩᱭᱮᱫ ᱛᱟᱞᱮᱭᱟ? ᱦᱮᱸ? ᱡᱟᱹᱢᱵᱤᱨ ᱠᱩᱢᱵᱽᱲᱩ ᱜᱮᱢ ᱵᱚᱞᱚ ᱞᱮᱱᱟ ᱵᱟᱲᱜᱮ ᱫᱚ? ᱡᱟᱹᱢᱵᱤᱨ ᱵᱟ? ᱦᱮᱸ? ᱢᱟ, ᱱᱟ, ᱢᱟ, ᱱᱟ, ᱢᱟ, ᱱᱟ᱾ ᱮᱱᱟ ᱡᱟᱹᱢᱵᱤᱨ ᱱᱟ᱾ ᱦᱮᱸ ᱛᱮᱭᱟ, ᱛᱤᱥ ᱠᱚᱨᱮᱢ ᱧᱮᱞ ᱪᱟᱹᱨᱩ ᱠᱮᱫᱟ ᱵᱤᱞᱤᱜ ᱠᱟᱱ ᱛᱟᱞᱮᱭᱟ ᱢᱮᱱᱛᱮ ᱫᱚ? ᱟᱫᱚ ᱠᱟᱛᱷᱟ ᱦᱩᱭᱩᱜ ᱠᱟᱱᱟ, ᱡᱟᱹᱢᱵᱤᱨ ᱵᱤᱞᱤ ᱵᱩᱡᱷᱟᱹᱣ᱾ ᱡᱟᱹᱢᱵᱤᱨ ᱵᱤᱞᱤ ᱫᱚ ᱡᱚᱢ ᱥᱟᱱᱟ ᱜᱮᱭᱟ᱾ ᱦᱮᱸ᱾ ᱡᱟᱦᱟᱱᱟᱜ ᱫᱚ ᱢᱟᱱᱟ ᱠᱚᱢ ᱦᱤᱞᱤ, ᱡᱟᱹᱢᱵᱤᱨ ᱵᱤᱞᱤ ᱡᱚᱢ ᱫᱚ ᱟᱞᱚᱢ ᱢᱟᱱᱟ ᱠᱚᱣᱟ, ᱩᱞᱤ ᱫᱟᱜ ᱫᱷᱟᱨᱟᱣᱟ᱾ ᱟᱸᱡᱚᱢ ᱢᱮ, ᱤᱧ ᱫᱚ ᱵᱟᱹᱧ ᱢᱟᱱᱟᱭᱮᱫ ᱢᱮᱭᱟ, ᱢᱮᱱᱠᱷᱟᱱ ᱟᱞᱮ ᱞᱟᱹᱭ ᱟᱛᱮᱢ ᱦᱮᱡ ᱠᱚᱜᱼᱟ ᱛᱚ᱾ ᱡᱟᱹᱢᱵᱤᱨ, ᱡᱚᱡᱚ, ᱦᱮᱸ, ᱛᱟᱯᱚᱨᱮ ᱦᱩᱭᱩᱜ ᱠᱟᱱᱟ ᱩᱞ, ᱟᱢᱲᱟ, ᱱᱚᱜᱼᱚᱭ ᱡᱮ ᱡᱟᱦᱟᱸ ᱛᱤᱱᱟᱹᱜ, ᱟᱨ ᱪᱟᱢᱨᱟᱝᱜᱟ, ᱱᱚᱜᱼᱚᱭ ᱱᱚᱝᱠᱟᱱᱟᱜ ᱡᱤᱱᱤᱥ ᱡᱚᱢ ᱫᱚ ᱟᱞᱚᱢ ᱢᱟᱱᱟ ᱠᱚᱣᱟ᱾ ᱚᱱᱮ ᱥᱮᱨᱮᱧ ᱨᱮ ᱵᱟᱹᱱᱩᱜᱼᱟ, ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱟᱹᱠᱤᱱᱟᱜ, ᱦᱮᱸ? ᱪᱮᱫ ᱞᱮᱠᱟᱱᱟᱜ? ᱮ ᱜᱟᱛᱮ ᱢᱟᱨᱮ ᱜᱟᱛᱮ, ᱟᱸᱡᱚᱢᱟᱢ ᱠᱷᱟᱱ ᱩᱞᱤ ᱫᱟᱜ ᱫᱷᱟᱨᱟ᱾ ᱚᱱᱟ ᱥᱮᱨᱮᱧ ᱫᱚ ᱥᱮᱨᱮᱧ ᱨᱮ ᱛᱟᱦᱮᱸᱭᱮᱱᱟ᱾ ᱟᱪᱪᱷᱟ᱾ ᱦᱮᱸ ᱛᱮᱭᱟ, ᱦᱮᱸ᱾ ᱟᱢ ᱫᱚ ᱪᱮᱫᱟᱜ ᱮᱢ ᱠᱩᱢᱵᱽᱲᱩ ᱛᱟᱞᱮᱭᱟ ᱵᱷᱟᱞᱟ? ᱟᱢ ᱞᱟᱹᱭᱟᱭ ᱞᱮᱠᱷᱟᱱ ᱟᱞᱮ ᱫᱚ ᱵᱟᱞᱮ ᱮᱢᱟᱢ ᱠᱮᱭᱟ ᱵᱮᱥ ᱛᱮᱫᱚ? ᱦᱳᱭ, ᱚᱱᱟ ᱢᱟ ᱠᱟᱛᱷᱟ ᱜᱮ᱾ ᱟᱫᱚ ᱚᱱᱟ ᱥᱮᱨᱮᱧ ᱠᱟᱛᱷᱟᱧ ᱩᱭᱦᱟᱹᱨ ᱠᱮᱜᱼᱟ᱾ ᱟᱢᱟᱜ ᱨᱚᱲ ᱞᱟᱸᱫᱟ ᱥᱤᱵᱤᱞ ᱢᱟᱨᱮ ᱯᱚᱴᱚᱢ ᱡᱚᱡᱚ ᱞᱮᱠᱟ᱾ ᱜᱟᱛᱮ ᱢᱟᱨᱮ ᱜᱟᱛᱮ, ᱟᱸᱡᱚᱢ᱾ ᱟᱪᱪᱷᱟ, ᱴᱷᱤᱠ ᱜᱮᱭᱟ᱾ ᱦᱮᱸ? ᱱᱚᱣᱟ ᱫᱚ ᱚᱲᱟᱜ ᱵᱷᱤᱛᱤᱨ ᱥᱮᱫ ᱨᱤᱧ ᱫᱚᱦᱚ ᱠᱟᱜᱼᱟ, ᱟᱫᱚ ᱪᱮᱫ? ᱚᱠᱟ? ᱡᱟᱹᱢᱤᱨ᱾ ᱮ, ᱦᱤᱞᱤ᱾ ᱦᱮᱸ᱾ ᱮ, ᱤᱫᱤᱭ ᱛᱟᱢ᱾ ᱟᱫᱚ ᱵᱟᱹᱧ ᱤᱫᱤ ᱛᱤᱧᱟ᱾ ᱮ, ᱵᱟᱢ ᱢᱮᱱᱟ ᱤᱧ᱾ ᱟᱫᱚᱢ ᱠᱩᱢᱵᱽᱲᱩ ᱟᱠᱟᱫᱼᱟ, ᱞᱟᱹᱭ ᱠᱟᱛᱮ ᱦᱚᱸ ᱵᱟᱢ ᱤᱫᱤᱭᱟ᱾ ᱵᱟᱢ ᱤᱢᱟᱹᱧ ᱜᱮᱭᱟ᱾ ᱪᱮᱫᱟᱜ ᱤᱧ ᱮᱢᱟᱢᱟ? ᱤᱫᱤ ᱩᱛᱟᱹᱨ ᱜᱮᱭᱟ᱾ ᱟᱫᱚ? ᱦᱮᱸ? ᱦᱤᱞᱤ᱾ ᱪᱮᱫ? ᱟᱞᱚᱢ ᱤᱫᱤᱭᱟ ᱦᱤᱞᱤ᱾ ᱱᱚᱣᱟ ᱡᱟᱹᱢᱵᱤᱨ ᱫᱚ ᱟᱞᱚᱢ ᱤᱫᱤᱭᱟ᱾ ᱪᱤᱠᱟᱹᱭᱮᱱᱟᱢ ᱪᱚᱨᱯᱮ? ᱟᱹᱰᱤ ᱫᱤᱱ ᱨᱮᱱᱟᱜ ᱟᱸᱥ ᱠᱩᱠᱢᱩ ᱠᱟᱱ ᱛᱤᱧᱟ ᱱᱚᱣᱟ ᱫᱚ᱾ ᱟᱸᱥ ᱠᱩᱠᱢᱩ? ᱦᱳᱭ᱾ ᱪᱮᱫ ᱞᱮᱠᱟᱱ ᱢᱟᱥᱮ? ᱟᱹᱰᱤ ᱫᱤᱱ ᱠᱷᱚᱱ ᱤᱧᱟᱹᱜ ᱟᱸᱥ ᱢᱮᱱᱟᱜᱼᱟ ᱱᱚᱣᱟ ᱡᱟᱹᱢᱵᱤᱨ ᱪᱮᱛᱟᱱ ᱨᱮ᱾ 5 ᱥᱮᱨᱢᱟ ᱞᱟᱦᱟ ᱨᱮᱱᱟᱜ ᱠᱟᱛᱷᱟ᱾ ᱦᱮᱸ᱾ ᱡᱟᱦᱟᱸ ᱛᱤᱥᱚᱜ ᱤᱧ ᱠᱚ ᱜᱩᱛᱤ ᱠᱤᱫᱤᱧᱟ, ᱤᱱᱟᱹ ᱞᱟᱦᱟᱨᱮ ᱡᱟᱦᱟᱸ ᱟᱯᱮ ᱚᱲᱟᱜ ᱠᱷᱚᱱ ᱢᱤᱫᱴᱟᱝ ᱡᱟᱹᱢᱵᱤᱨᱤᱧ ᱡᱚᱢ ᱧᱟᱢ ᱞᱮᱫ, ᱦᱳᱭ᱾ ᱤᱱᱟᱹ ᱛᱟᱭᱚᱢ ᱜᱩᱛᱤ ᱛᱟᱭᱚᱢ 5 ᱥᱮᱨᱢᱟ ᱦᱩᱭᱱᱟ, ᱢᱤᱫᱴᱟᱝ ᱦᱚᱸ ᱡᱟᱹᱢᱵᱤᱨ ᱜᱮ ᱵᱟᱹᱧ ᱡᱚᱢ ᱧᱟᱢ᱾ ᱥᱟᱹᱨᱤ? ᱥᱟᱹᱨᱤᱧ ᱞᱟᱹᱭᱮᱜᱼᱟ ᱦᱤᱞᱤ, ᱡᱚᱠᱷᱚᱱ ᱱᱤᱭᱟᱹ ᱫᱷᱟᱣ ᱚᱲᱟᱜ ᱛᱤᱧ ᱦᱮᱡ ᱮᱱᱟ, ᱟᱯᱮ ᱵᱟᱲᱜᱮ ᱨᱮᱱᱟᱜ ᱡᱟᱹᱢᱵᱤᱨ ᱧᱮᱞᱛᱮ 3 ᱞᱤᱴᱟᱨ ᱜᱟᱱ ᱩᱞᱤ ᱫᱟᱜ ᱵᱷᱟᱨᱟᱲᱮᱱ ᱛᱤᱧᱟ᱾ ᱥᱟᱹᱨᱤ? ᱥᱟᱹᱨᱤ ᱜᱮ ᱥᱟᱹᱨᱤ᱾ ᱟᱢᱟᱜ ᱠᱟᱛᱷᱟ ᱟᱸᱡᱚᱢ ᱠᱟᱛᱮ ᱤᱧ ᱜᱮ ᱨᱟᱜ ᱥᱟᱱᱟ ᱠᱤᱫᱤᱧᱟ᱾ ᱚᱱᱟ ᱠᱷᱟᱹᱛᱤᱨ ᱢᱩᱪᱟᱹᱫ ᱨᱮ ᱦᱚᱨ ᱰᱟᱦᱟᱨ ᱵᱟᱝ ᱧᱟᱢ ᱠᱟᱛᱮ ᱤᱧ ᱫᱩᱧ ᱠᱩᱢᱵᱽᱲᱩ ᱠᱮᱜᱼᱟ᱾ ᱱᱤᱡᱮᱨ ᱵᱤᱱᱮ, ᱛᱤᱱᱟᱹᱜ ᱢᱚᱱᱮ ᱨᱮ ᱟᱥ ᱢᱮᱱᱟᱜ ᱛᱟᱢᱟ ᱡᱟᱹᱢᱵᱤᱨ ᱡᱚᱢ ᱞᱟᱹᱜᱤᱫ, ᱡᱚᱛᱚᱧ ᱮᱢᱟᱢ ᱠᱟᱱᱟ, ᱡᱚᱢ ᱢᱮ, ᱡᱳᱨ ᱯᱮ ᱡᱚᱢ ᱢᱮ᱾ ᱡᱟᱹᱢᱵᱤᱨ ᱫᱚ ᱮᱢ ᱨᱩᱣᱟᱹᱲ ᱠᱟᱹᱛᱤᱧ ᱢᱮ ᱦᱤᱞᱤ᱾ ᱦᱳᱭ ᱪᱚᱨᱯᱮ, ᱡᱟᱹᱢᱵᱤᱨ ᱫᱚ ᱮᱢ ᱨᱩᱣᱟᱹᱲ ᱠᱟᱛᱟᱢᱟ᱾ ᱡᱟᱹᱢᱵᱤᱨ ᱫᱚ ᱮᱢ ᱨᱩᱣᱟᱹᱲ ᱠᱟᱹᱛᱤᱧ ᱢᱮ ᱦᱤᱞᱤ᱾ ᱮᱢ ᱨᱩᱣᱟᱹᱲ ᱠᱟᱹᱛᱤᱧ ᱢᱮ᱾